ᱱᱩᱱᱟᱹᱜ ᱫᱩᱨᱤᱵᱟᱱᱟᱜ, ᱱᱩᱱᱟᱹᱜ ᱜᱟᱵᱮᱭᱟᱱᱟᱜ ᱱᱚᱣᱟ ᱥᱟᱱᱛᱟᱲ ᱥᱟᱶᱛᱟ, ᱱᱩᱱᱟᱹᱜ ᱞᱟᱯᱷᱟᱝ ᱥᱟᱹᱨ ᱨᱮ ᱟᱵᱚᱱᱟᱜ ᱢᱮᱱᱟᱜ ᱛᱟᱵᱚᱱᱟ, ᱱᱚᱣᱟ ᱠᱚᱜᱮ ᱢᱮᱱᱞᱤ ᱢᱟᱹᱡᱷᱤ ᱵᱟᱵᱟ ᱱᱚᱣᱟ ᱟᱹᱨᱥᱤ ᱞᱮᱠᱟᱞᱮ ᱡᱷᱟᱞᱠᱟᱣ ᱟᱠᱚ ᱠᱟᱱᱟ ᱟᱨᱠᱤ᱾ ᱡᱮ ᱢᱟᱹᱡᱷᱤ ᱟᱹᱨᱤ ᱡᱩᱫᱤ ᱢᱤᱫ ᱫᱤᱱ ᱟᱵᱚᱣᱟᱜ ᱟᱫᱚᱜᱼᱟ, ᱛᱟᱦᱚᱞᱮ ᱥᱟᱱᱛᱟᱲ ᱥᱟᱶᱛᱟ ᱫᱚ ᱟᱵᱚᱣᱟᱜ ᱢᱤᱫ ᱫᱤᱱ ᱦᱤᱞᱳᱜ ᱟᱫ ᱪᱟᱵᱟᱜ ᱛᱟᱵᱚᱱᱟ᱾ ᱱᱚᱰᱮ ᱧᱮᱞ ᱟᱠᱟᱱᱟ ᱡᱮ ᱱᱤᱛᱚᱜ ᱡᱟᱦᱟᱸ ᱟᱵᱚ ᱥᱟᱶᱛᱟ ᱨᱮ ᱵᱤᱵᱷᱤᱱᱱᱚ ᱨᱚᱠᱚᱢ ᱥᱚᱝᱜᱚᱴᱷᱚᱱ ᱢᱮᱱᱟᱜᱼᱟ, ᱱᱚᱣᱟ ᱥᱟᱶᱛᱟ ᱤᱫᱤ ᱠᱟᱛᱮ ᱵᱟᱠᱚ ᱠᱟᱹᱢᱤ ᱠᱟᱱᱟ᱾ ᱟᱯᱮ ᱪᱮᱫ? ᱡᱟᱦᱟᱸᱭ ᱠᱟᱹᱢᱤᱭᱮᱫᱟ, ᱡᱩᱣᱟᱹᱱ ᱢᱟᱰᱣᱟ ᱡᱟᱦᱟᱸᱭ ᱠᱟᱹᱢᱤᱭᱮᱫᱟ, ᱥᱤᱨᱤᱭᱟᱹᱲ ᱠᱚᱢᱤᱴᱤ ᱡᱟᱦᱟᱸᱭ ᱩᱭᱦᱟᱹᱨ ᱮᱫᱟ, ᱚᱱᱟ ᱩᱭᱦᱟᱹᱨ ᱡᱩᱫᱤ ᱟᱵᱚ ᱚᱱᱟ ᱟᱹᱛᱩ ᱨᱮᱱ ᱜᱟᱹᱞᱤᱢ ᱠᱚ, ᱟᱹᱛᱩ ᱨᱮᱱ ᱡᱩᱣᱟᱹᱱ ᱠᱚ ᱡᱩᱫᱤ ᱵᱚᱱ ᱵᱩᱡᱽ ᱛᱤᱭᱳᱜ ᱦᱚᱪᱚ ᱫᱟᱲᱮᱭᱟᱠᱚᱣᱟ, ᱛᱟᱦᱚᱞᱮ ᱠᱷᱟᱱ ᱱᱚᱣᱟ ᱡᱟᱦᱟᱸ ᱥᱟᱶᱛᱟ ᱨᱮᱱᱟᱜ ᱱᱤᱛᱚᱜ ᱡᱟᱦᱟᱸ ᱠᱷᱟᱸᱜᱚᱴ ᱚᱠᱛᱚ ᱨᱮᱱᱟᱜ ᱢᱤᱫᱴᱮᱱ ᱟᱵᱚ ᱦᱚᱨ ᱵᱚᱱ ᱯᱟᱸᱡᱟ ᱧᱟᱢ ᱫᱟᱲᱮᱭᱟᱜᱼᱟ᱾ ᱚᱱᱟ ᱥᱟᱶᱛᱮ ᱢᱤᱫᱴᱟᱝ ᱠᱩᱠᱞᱤ ᱛᱟᱦᱮᱱ ᱠᱟᱱᱟ, ᱛᱮᱦᱮᱧ ᱱᱚᱜᱼᱚᱭ ᱡᱮ ᱟᱯᱮ ᱱᱚᱰᱮ ᱥᱟᱶᱛᱟ ᱥᱮᱪᱮᱫ ᱵᱟᱠᱷᱨᱟ ᱛᱮ ᱡᱟᱦᱟᱸ ᱢᱟᱹᱡᱷᱤ ᱠᱚᱯᱮ ᱦᱚᱦᱚ ᱟᱠᱚ ᱠᱟᱱᱟ, ᱢᱟᱹᱡᱷᱤ ᱠᱚᱯᱮ ᱥᱮᱪᱮᱫᱮᱫ ᱠᱚᱣᱟ, ᱪᱮᱫ ᱯᱮ ᱥᱮᱪᱮᱫ ᱞᱟᱹᱜᱤᱫ ᱛᱮᱯᱮ ᱱᱚᱣᱟ ᱯᱨᱳᱜᱨᱟᱢ ᱯᱮ ᱫᱚᱦᱚ ᱟᱠᱟᱫᱟ? ᱵᱟᱝ, ᱟᱞᱮ ᱫᱚ ᱢᱟᱹᱡᱷᱤ ᱦᱚᱯᱚᱱ ᱠᱟᱱᱟᱞᱮ, ᱱᱚᱰᱮ ᱫᱚ ᱢᱟᱹᱡᱷᱤ ᱠᱚ ᱥᱮᱪᱮᱫ ᱨᱮᱱᱟᱜ ᱫᱚ ᱠᱳᱱᱳ ᱠᱟᱛᱷᱟ ᱵᱟᱝ ᱠᱟᱱᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱚᱱ ᱦᱟᱸᱥᱫᱟ᱾ ᱛᱮᱦᱮᱧ ᱡᱟᱦᱟᱸ ᱴᱷᱟᱶ ᱨᱤᱧ ᱛᱤᱸᱜᱩ ᱟᱠᱟᱱᱟ, ᱱᱚᱣᱟ ᱫᱚ ᱥᱤᱞᱫᱟᱹ ᱠᱚᱞᱮᱡᱽ ᱜᱮᱴ ᱥᱟᱢᱟᱝ ᱨᱮ᱾ ᱟᱫᱚ ᱱᱚᱰᱮ ᱛᱮᱦᱮᱧ ᱢᱤᱫᱴᱟᱝ ᱫᱩᱯᱲᱩᱵ ᱦᱩᱭᱱᱟ, ᱱᱩᱠᱩ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱟᱨ ᱚᱱᱟ ᱫᱩᱯᱲᱩᱵ ᱨᱮ ᱪᱮᱫ ᱪᱤᱠᱟᱹ ᱠᱮᱫᱟ, ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱠᱤᱪᱷᱩ ᱥᱚᱦᱮᱫ ᱠᱚ ᱥᱮ ᱠᱤᱪᱷᱩ ᱵᱚᱭᱦᱟ ᱠᱚ ᱟᱛᱳ ᱟᱛᱳ ᱠᱚ ᱫᱟᱬᱟᱱ ᱠᱟᱱᱟ ᱟᱨ ᱪᱤᱴᱷᱤ ᱠᱚ ᱵᱤᱞᱤᱭᱮᱫᱟ᱾ ᱢᱮᱱᱠᱷᱟᱱ ᱱᱚᱣᱟ ᱠᱚ ᱪᱮᱫ ᱤᱫᱤ ᱠᱟᱛᱮᱫ, ᱚᱱᱟᱜᱮ ᱟᱵᱚ ᱵᱚᱱ ᱵᱟᱰᱟᱭᱟ᱾ ᱱᱚᱰᱮ ᱡᱟᱦᱟᱸᱭ ᱠᱚ ᱢᱮᱱᱟᱜ ᱟᱠᱟᱫ ᱠᱚᱣᱟ, ᱱᱩᱠᱩ ᱵᱚᱭᱦᱟ ᱥᱟᱞᱟᱜ ᱤᱧ ᱩᱯᱨᱩᱢᱤᱧ ᱮᱢᱟ ᱵᱚᱱᱟ, ᱟᱨ ᱚᱱᱟ ᱥᱟᱶᱛᱮ ᱱᱩᱠᱩ ᱛᱮᱦᱮᱧᱟᱜ ᱡᱟᱦᱟᱸ ᱠᱟᱹᱢᱤ ᱦᱚᱨᱟ, ᱪᱮᱫ ᱠᱚᱠᱚ ᱠᱟᱹᱢᱤ ᱠᱟᱱᱟ, ᱚᱱᱟ ᱵᱚᱱ ᱵᱟᱰᱟᱭᱟ᱾ ᱱᱚᱰᱮ ᱵᱚᱱ ᱧᱟᱢ ᱟᱠᱟᱫᱮᱭᱟ, ᱡᱟᱦᱟᱸᱭ ᱫᱚ ᱨᱮᱱ ᱡᱷᱟᱲᱜᱨᱟᱢ ᱡᱮᱞᱟ ᱯᱨᱮᱥᱤᱰᱮᱱᱴ ᱢᱟᱱᱚᱛᱟᱱ ᱢᱩᱱᱥᱤᱨᱟᱢ ᱢᱩᱨᱢᱩ᱾ ᱡᱚᱦᱟᱨ ᱜᱮ᱾ ᱡᱚᱦᱟᱨ ᱜᱮ᱾ ᱛᱮᱦᱮᱧ ᱱᱚᱜᱼᱚᱭ ᱟᱯᱮ ᱯᱮ ᱫᱟᱬᱟᱱ ᱠᱟᱱᱟ, ᱪᱮᱫ ᱞᱟᱹᱠᱛᱤ ᱯᱟᱲᱟᱣᱱᱟ ᱟᱯᱮ ᱫᱟᱬᱟᱱ ᱨᱮᱱᱟᱜ? ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱛᱮᱦᱮᱧ ᱟᱛᱳ ᱟᱛᱳ ᱫᱟᱬᱟᱱ ᱨᱮᱱᱟᱜ ᱚᱡᱮ ᱫᱚ ᱱᱤᱭᱟᱹ ᱜᱮ ᱠᱟᱱᱟ᱾ ᱱᱚᱣᱟ 31 ᱛᱟᱹᱨᱤᱠᱷ ᱥᱟᱢᱟᱝ ᱨᱮ ᱢᱮᱱᱟᱜ 31 ᱛᱟᱹᱨᱤᱠᱷ ᱱᱚᱣᱟ ᱢᱮ ᱪᱟᱸᱫᱳ ᱨᱮᱱᱟᱜ, ᱛᱚ ᱚᱱᱟ 31 ᱛᱟᱹᱨᱤᱠᱷ ᱜᱮ ᱦᱟᱸᱜ ᱱᱚᱣᱟ ᱵᱤᱱᱯᱩᱨ ᱦᱟᱭ ᱥᱠᱩᱞ ᱪᱮᱛᱟᱱ ᱨᱮ ᱢᱤᱫᱴᱟᱝ ᱥᱟᱶᱛᱟ ᱥᱮᱪᱮᱫ ᱟᱠᱷᱲᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱭ ᱥᱟᱯᱲᱟᱣ ᱟᱠᱟᱫᱟ᱾ ᱛᱚ ᱱᱚᱣᱟ ᱥᱟᱶᱛᱟ ᱥᱮᱪᱮᱫ ᱟᱠᱷᱲᱟ ᱨᱮᱫᱚ ᱢᱮᱱᱞᱤ ᱢᱟᱹᱡᱷᱤ ᱵᱟᱵᱟ ᱠᱚ ᱟᱛᱮᱫ ᱱᱚᱣᱟ ᱯᱨᱳᱜᱨᱟᱢᱴᱟᱜ ᱢᱤᱫᱴᱟᱝ ᱥᱟᱯᱲᱟᱣ ᱟᱠᱟᱱᱟ ᱟᱨᱠᱤ᱾ ᱟᱫᱚ ᱱᱚᱰᱮ ᱫᱚ ᱱᱚᱣᱟ ᱥᱟᱶᱛᱟ ᱥᱮᱪᱮᱫ ᱟᱠᱷᱲᱟ ᱫᱚ ᱱᱚᱰᱮ ᱢᱟᱹᱡᱷᱤ ᱵᱟᱵᱟ ᱥᱟᱶᱛᱮ ᱡᱩᱣᱟᱹᱱ ᱠᱚ ᱥᱟᱶᱛᱮ ᱠᱚᱞᱮᱡᱽ ᱠᱚᱨᱮᱱ ᱡᱟᱦᱟᱸᱭ ᱥᱮ ᱤᱭᱩᱱᱤᱵᱷᱟᱨᱥᱤᱴᱤ ᱠᱚᱨᱮᱱ ᱯᱟᱹᱴᱷᱩᱣᱟᱹ ᱠᱚ ᱯᱟᱲᱦᱟᱜ ᱠᱟᱱᱟ ᱠᱚ, ᱩᱱᱠᱩ ᱠᱚ ᱟᱛᱮ ᱱᱚᱣᱟ ᱜᱟᱞᱢᱟᱨᱟᱣ ᱫᱚ ᱥᱟᱯᱲᱟᱣ ᱟᱠᱟᱱᱟ᱾ ᱛᱮᱦᱮᱧ ᱱᱚᱜᱼᱚᱭ ᱡᱮ ᱟᱯᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱛᱮᱦᱮᱧ ᱟᱯᱮ ᱥᱟᱶᱛᱟ ᱥᱮᱪᱮᱫ ᱵᱟᱠᱷᱨᱟ ᱛᱮ ᱡᱟᱦᱟᱸ ᱱᱩᱠᱩ ᱢᱟᱹᱡᱷᱤ ᱠᱚᱯᱮ ᱦᱚᱦᱚ ᱟᱠᱚ ᱠᱟᱱᱟ, ᱟᱨ ᱢᱟᱹᱡᱷᱤ ᱠᱚᱯᱮ ᱥᱮᱪᱮᱫᱮᱫ ᱠᱚᱣᱟ ᱥᱮ ᱟᱯᱮ ᱪᱮᱫ ᱯᱮ ᱥᱮᱪᱮᱫ ᱞᱟᱹᱜᱤᱫ ᱛᱮᱯᱮ ᱱᱚᱣᱟ ᱯᱨᱳᱜᱨᱟᱢ ᱯᱮ ᱫᱚᱦᱚ ᱟᱠᱟᱫᱟ? ᱵᱟᱝ, ᱟᱞᱮ ᱫᱚ ᱢᱟᱹᱡᱷᱤ ᱦᱚᱯᱚᱱ ᱠᱟᱱᱟᱞᱮ᱾ ᱱᱚᱰᱮ ᱫᱚ ᱢᱟᱹᱡᱷᱤ ᱠᱚ ᱥᱮᱪᱮᱫ ᱨᱮᱱᱟᱜ ᱫᱚ ᱠᱳᱱᱳ ᱠᱟᱛᱷᱟ ᱵᱟᱝ ᱠᱟᱱᱟ᱾ ᱟᱞᱮ ᱫᱚ ᱢᱟᱹᱡᱷᱤ ᱦᱚᱯᱚᱱ ᱠᱟᱱᱟᱞᱮ᱾ ᱱᱚᱰᱮ ᱫᱚ ᱢᱮᱱᱞᱤ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱢᱮᱱ ᱟᱭᱟᱜ ᱞᱚᱠᱠᱷᱚ ᱠᱟᱱ ᱛᱟᱭᱟ ᱥᱟᱱᱛᱟᱲ ᱡᱟᱹᱛ ᱞᱮᱠᱟ ᱠᱟᱛᱮ ᱵᱟᱧᱪᱟᱣ ᱨᱮᱱᱟᱜ ᱟᱹᱭᱫᱟᱹᱨ ᱧᱟᱢ᱾ ᱟᱫᱚ ᱱᱚᱰᱮ ᱥᱟᱱᱛᱟᱲᱟᱜ ᱡᱟᱦᱟᱸ ᱢᱤᱫᱴᱟᱝ ᱟᱭᱰᱮᱱᱴᱤᱴᱤ ᱥᱮ ᱱᱚᱣᱟ ᱥᱟᱱᱛᱟᱲ ᱥᱟᱶᱛᱟ ᱨᱮᱱᱟᱜ ᱡᱟᱦᱟᱸ ᱢᱤᱫᱴᱟᱝ ᱨᱩᱯ ᱢᱩᱴᱷᱟᱹᱱ, ᱟᱞᱮ ᱱᱩᱠᱩ ᱢᱟᱹᱡᱷᱤ ᱵᱟᱵᱟ ᱠᱚ ᱟᱞᱮ ᱞᱮ ᱱᱚᱣᱟ ᱟᱹᱨᱥᱤ ᱞᱮᱠᱟᱞᱮ ᱡᱷᱟᱞᱠᱟᱣ ᱟᱠᱚ ᱠᱟᱱᱟ ᱟᱨᱠᱤ, ᱡᱮ ᱢᱟᱹᱡᱷᱤ ᱵᱟᱵᱟ ᱱᱚᱜᱼᱚᱭ ᱢᱤᱫᱴᱟᱝ ᱱᱚᱜᱼᱚ ᱱᱚᱣᱟ ᱥᱟᱶᱛᱟ ᱨᱮᱱᱟᱜ ᱟᱹᱨᱥᱤ ᱱᱚᱜᱼᱚ ᱱᱚᱝᱠᱟᱱᱟᱜ ᱟᱨᱠᱤ᱾ ᱦᱮᱸ, ᱮᱨᱯᱚᱨᱮ ᱱᱚᱣᱟ ᱟᱹᱨᱥᱤ ᱧᱮᱞ ᱯᱮ ᱟᱨᱠᱤ, ᱟᱞᱮ ᱡᱮ ᱱᱚᱜᱼᱚᱭ ᱢᱤᱱᱤᱢᱟᱢ ᱱᱚᱜᱼᱚ ᱱᱚᱣᱟ ᱱᱩᱱᱟᱹᱜ ᱫᱩᱨᱤᱵᱟᱱᱟᱜ, ᱱᱩᱱᱟᱹᱜ ᱜᱟᱵᱮᱭᱟᱱᱟᱜ ᱱᱚᱣᱟ ᱥᱟᱱᱛᱟᱲ ᱥᱟᱶᱛᱟ, ᱱᱚᱣᱟ ᱱᱩᱱᱟᱹᱜ ᱞᱟᱯᱷᱟᱝ ᱥᱟᱹᱨ ᱨᱮ ᱟᱵᱚᱱᱟᱜ ᱢᱮᱱᱟᱜ ᱛᱟᱵᱚᱱᱟ, ᱱᱚᱣᱟ ᱠᱚᱜᱮ ᱢᱮᱱᱞᱤ ᱢᱟᱹᱡᱷᱤ ᱵᱟᱵᱟ ᱟᱞᱮ ᱞᱮ ᱩᱫᱩᱜ ᱟᱠᱚ ᱠᱟᱱᱟ ᱡᱮ ᱱᱚᱣᱟ ᱟᱞᱮ ᱡᱚᱛᱷᱟᱛ ᱞᱮ ᱠᱟᱹᱢᱤᱭᱮᱫᱟ ᱥᱮ ᱵᱟᱝ, ᱥᱮ ᱱᱚᱣᱟ ᱥᱟᱱᱛᱟᱲ ᱥᱟᱶᱛᱟ ᱫᱚ ᱢᱟᱱᱮ ᱟᱹᱰᱤ ᱜᱚᱴᱟᱝ ᱡᱟᱭᱜᱟ ᱨᱮ ᱧᱮᱞᱚᱜᱚᱜ ᱠᱟᱱᱟ, ᱠᱤᱪᱷᱩ ᱮᱴᱟᱜ ᱜᱟᱛᱟᱠ ᱨᱮᱱ ᱢᱟᱹᱱᱢᱤ ᱠᱚ ᱱᱚᱣᱟ ᱥᱟᱱᱛᱟᱲ ᱥᱟᱶᱛᱟ ᱟᱹᱰᱤ ᱱᱤᱨᱜᱷᱤᱱ ᱢᱮᱫ ᱛᱮᱠᱚ ᱧᱮᱞ ᱮᱫᱟ, ᱢᱮᱱᱠᱷᱟᱱ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱟᱱᱮ ᱱᱚᱣᱟ ᱥᱟᱱᱛᱟᱲ ᱥᱟᱶᱛᱟ ᱥᱚᱱᱟ ᱵᱟᱨᱟᱠ ᱞᱮ ᱧᱮᱞ ᱮᱫᱟ᱾ ᱛᱚ ᱚᱱᱟ ᱠᱟᱨᱚᱱ ᱛᱮᱜᱮ ᱱᱩᱠᱩ ᱢᱟᱹᱡᱷᱤ ᱵᱟᱵᱟ ᱠᱚᱫᱚ ᱥᱩᱫᱷᱩ ᱱᱚᱣᱟ ᱞᱮ ᱥᱟᱢᱟᱝ ᱟᱠᱚ ᱠᱟᱱᱟ ᱡᱮ ᱢᱟᱹᱡᱷᱤ ᱵᱟᱵᱟ, ᱟᱵᱚᱣᱟᱜ ᱥᱟᱱᱛᱟᱲ ᱥᱟᱶᱛᱟ ᱫᱚ ᱱᱚᱜᱼᱚ ᱱᱚᱝᱠᱟᱱᱟ᱾ ᱮᱨᱯᱚᱨᱮ ᱱᱚᱣᱟ ᱠᱚ ᱢᱩᱫᱽᱨᱮ ᱡᱩᱫᱤ ᱟᱞᱮᱭᱟᱜ ᱡᱟᱦᱟᱸ ᱠᱚᱴᱷᱮᱱ ᱦᱩᱲᱟᱹᱜ ᱠᱚ ᱧᱟᱢ ᱛᱟᱞᱮᱭᱟ, ᱛᱟᱦᱚᱞᱮ ᱠᱷᱟᱱ ᱚᱱᱟ ᱠᱚ ᱥᱩᱫᱷᱟᱹᱨ ᱠᱟᱛᱮᱫ ᱟᱞᱮ ᱠᱤᱱᱛᱩ ᱦᱟᱯᱮᱱ ᱫᱤᱱ ᱱᱚᱣᱟ ᱥᱟᱱᱛᱟᱲ ᱥᱟᱶᱛᱟ ᱟᱨᱦᱚᱸ ᱚᱱᱠᱟ ᱞᱮᱠᱟᱱ ᱡᱟᱭᱜᱟ ᱨᱮ ᱢᱤᱫᱴᱟᱝ ᱥᱮᱴᱮᱨ ᱨᱮᱱᱟᱜ ᱟᱞᱮ ᱢᱤᱫᱴᱟᱝ ᱠᱩᱨᱩᱢᱩᱴᱩ ᱠᱟᱫᱟᱞᱮ᱾ ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾ ᱱᱚᱰᱮ ᱡᱟᱦᱟᱸᱭ ᱠᱚᱵᱚᱱ ᱧᱟᱢ ᱟᱠᱟᱫ ᱠᱚᱣᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱯᱨᱮᱥᱤᱰᱮᱱᱴ, ᱡᱟᱦᱟᱸᱭ ᱫᱚ ᱢᱟᱱᱚᱛᱟᱱ ᱥᱚᱭᱞᱮᱱ ᱵᱮᱥᱨᱟ ᱜᱚᱢᱠᱮ, ᱩᱱᱤ ᱴᱷᱮᱱ ᱠᱷᱚᱱ ᱵᱚᱱ ᱵᱟᱲᱟᱭᱟ ᱛᱮᱦᱮᱧᱟᱜ ᱡᱟᱦᱟᱸ ᱱᱚᱣᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱥᱟᱢᱟᱝ ᱨᱮ ᱱᱚᱰᱮ ᱛᱮᱦᱮᱧᱟᱜ ᱡᱟᱦᱟᱸ ᱫᱩᱯᱲᱩᱵ ᱦᱩᱭᱱᱟ, ᱚᱱᱟ ᱫᱩᱯᱲᱩᱵ ᱤᱫᱤ ᱠᱟᱛᱮ ᱱᱟᱦᱟᱜ ᱟᱵᱚ ᱵᱚᱱ ᱜᱟᱞᱢᱟᱨᱟᱣᱟ᱾ ᱜᱚᱢᱠᱮ, ᱱᱚᱣᱟ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱟᱨ ᱛᱮᱦᱮᱧ ᱱᱚᱰᱮ ᱦᱩᱰᱤᱧ ᱥᱟᱺᱦᱤᱡ ᱢᱤᱫᱴᱟᱝ ᱫᱩᱯᱲᱩᱵ ᱦᱩᱭᱱᱟ ᱟᱯᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱱ ᱠᱷᱚᱱ᱾ ᱛᱮᱦᱮᱧᱟᱜ ᱫᱩᱯᱲᱩᱵ ᱫᱚ ᱪᱮᱫ ᱤᱫᱤ ᱠᱟᱛᱮᱫ? ᱥᱟᱱᱟᱢ ᱧᱮᱧᱮᱞᱤᱭᱟᱹ ᱠᱚ ᱟᱹᱰᱤ ᱟᱹᱰᱤ ᱥᱟᱨᱦᱟᱣ, ᱥᱟᱶᱛᱮ ᱥᱟᱱᱛᱟᱲ ᱴᱤᱵᱷᱤ ᱨᱮᱱ ᱥᱟᱱᱟᱢ ᱜᱟᱹᱞᱤᱢ ᱠᱚ ᱟᱨ ᱯᱷᱮᱱ ᱯᱷᱚᱞᱳᱣᱟᱨᱥ ᱠᱚ᱾ ᱛᱮᱦᱮᱧ ᱡᱟᱦᱟᱸ ᱱᱚᱣᱟ ᱥᱤᱞᱫᱟᱹ ᱠᱚᱞᱮᱡᱽ ᱥᱟᱢᱟᱝ ᱨᱮ ᱫᱩᱯᱲᱩᱵ ᱦᱩᱭᱱᱟ, ᱟᱨ ᱱᱚᱣᱟ ᱫᱚ ᱡᱩᱣᱟᱹᱱ ᱢᱟᱰᱣᱟ ᱣᱟᱜ ᱥᱟᱹᱦᱤᱡᱩᱦᱤ ᱥᱟᱶᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱜᱚᱲᱚ ᱥᱚᱯᱚᱦᱚᱫ ᱛᱮ ᱡᱮᱞᱟ ᱠᱚᱢᱤᱴᱤ᱾ ᱟᱨ ᱱᱚᱣᱟ ᱫᱩᱯᱲᱩᱵ ᱨᱮᱱᱟᱜ ᱚᱡᱮ ᱫᱚ ᱛᱟᱦᱮᱸ ᱠᱟᱱᱟ ᱠᱤ ᱛᱮᱦᱮᱧ ᱱᱚᱰᱮ ᱠᱤᱪᱷᱩ ᱥᱚᱦᱮᱫ ᱠᱚ ᱟᱹᱨᱩ ᱯᱷᱮᱨᱟᱣ ᱮᱱᱟ ᱠᱚ, ᱟᱹᱨᱩ ᱯᱷᱮᱨᱟᱣ ᱛᱟᱞᱟᱛᱮ ᱚᱱᱟ ᱜᱟᱯᱟᱞᱢᱟᱨᱟᱣ ᱱᱚᱰᱮ ᱦᱩᱭ ᱥᱟᱹᱛ ᱮᱱᱟ᱾ ᱤᱱᱟᱹ ᱥᱟᱶ ᱥᱟᱶᱛᱮ ᱡᱟᱦᱟᱸ ᱜᱟᱯᱟᱞᱢᱟᱨᱟᱣ ᱛᱟᱦᱮᱸ ᱠᱟᱱᱟ ᱠᱤ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱠᱚᱢᱤᱴᱤ, ᱡᱮᱞᱟ ᱠᱚᱢᱤᱴᱤᱭᱟᱜ ᱟᱹᱭᱩᱨ ᱛᱮ ᱥᱩᱛᱩᱜ ᱛᱮ ᱫᱟᱨᱟᱭ ᱠᱟᱱ 31ᱥᱮ ᱢᱮ ᱥᱟᱶᱛᱟ ᱥᱮᱪᱮᱫ ᱟᱠᱷᱲᱟ, ᱚᱱᱟ ᱥᱟᱹᱦᱤᱡᱩᱦᱤ ᱠᱟᱱᱟ ᱢᱤᱫ ᱫᱤᱱ ᱨᱮᱱᱟᱜ᱾ ᱛᱚ ᱚᱱᱟ ᱟᱠᱷᱲᱟ ᱨᱮᱱᱟᱜ ᱠᱟᱹᱢᱤ ᱦᱚᱨᱟ ᱠᱚ ᱛᱤᱱᱟᱹᱜ ᱜᱟᱱ ᱞᱟᱦᱟᱭᱮᱱᱟ, ᱚᱱᱟ ᱠᱚᱨᱮᱱᱟᱜ ᱜᱟᱯᱟᱞᱢᱟᱨᱟᱣ ᱦᱚᱸ ᱛᱮᱦᱮᱧ ᱱᱚᱰᱮ ᱦᱩᱭ ᱥᱟᱹᱛ ᱮᱱᱟ᱾ ᱜᱚᱢᱠᱮ, ᱱᱚᱜᱼᱚᱭ ᱡᱮ ᱟᱯᱮ ᱯᱮ ᱞᱟᱹᱭᱫᱟ ᱥᱟᱶᱛᱟ ᱥᱮᱪᱮᱫ ᱟᱠᱷᱲᱟ ᱢᱮᱱᱛᱮ, ᱱᱚᱜᱼᱚᱭ ᱡᱟᱦᱟᱸ ᱟᱯᱮ ᱯᱮ ᱯᱨᱳᱜᱨᱟᱢ ᱯᱮ ᱫᱚᱦᱚᱭᱮᱫᱟ 31ᱥᱮ ᱢᱮ ᱞᱟᱹᱭ ᱠᱮᱫᱟᱢ, ᱟᱫᱚ ᱱᱚᱰᱮ ᱫᱚ ᱪᱮᱫ ᱚᱱᱠᱟᱱᱟᱜ ᱛᱮᱦᱮᱧ ᱟᱨᱚ ᱱᱚᱰᱮ ᱥᱟᱶᱛᱟ ᱯᱮ ᱥᱮᱪᱮᱫ ᱞᱟᱹᱜᱤᱫ, ᱪᱮᱫ ᱚᱱᱠᱟᱱ ᱥᱟᱶᱛᱟ ᱯᱮ ᱥᱮᱪᱮᱫ ᱞᱟᱹᱜᱤᱫᱚᱜ ᱠᱟᱱᱟ? ᱟᱪᱪᱷᱟ, ᱛᱚ ᱟᱹᱰᱤ ᱱᱟᱯᱟᱭ ᱠᱩᱠᱞᱤ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮ ᱡᱩᱣᱟᱹᱱ ᱢᱟᱰᱣᱟᱣᱟᱜ ᱠᱩᱨᱩᱢᱩᱴᱩ ᱛᱮ ᱪᱮᱫ ᱥᱟᱶᱛᱟ ᱥᱮᱪᱮᱫ ᱞᱟᱹᱠᱛᱤ ᱯᱟᱲᱟᱣᱮᱱ ᱛᱮ ᱦᱚᱴᱟᱛ ᱠᱚᱨᱮ ᱱᱚᱣᱟ ᱞᱟᱹᱠᱛᱤ ᱦᱩᱭᱱᱟ ᱡᱮ ᱵᱤᱱᱯᱩᱨ ᱨᱮ ᱥᱟᱹᱦᱤᱡᱩᱦᱤᱜ ᱠᱟᱱᱟ᱾ ᱱᱚᱣᱟ ᱫᱚ ᱟᱞᱮ ᱞᱮ ᱢᱚᱱᱮ ᱠᱟᱜᱼᱟ ᱠᱤ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱱᱛᱟᱲ ᱥᱟᱶᱛᱟ ᱨᱮᱱᱟᱜ ᱜᱮ ᱢᱤᱫᱴᱮᱱ ᱥᱚᱝᱜᱚᱴᱷᱚᱱ ᱟᱨ ᱥᱟᱱᱛᱟᱲ ᱥᱟᱶᱛᱟ ᱩᱢᱩᱞ ᱨᱮ ᱛᱟᱦᱮᱸ ᱠᱟᱛᱮ ᱜᱮ ᱢᱤᱫᱴᱮᱱ ᱥᱚᱝᱜᱚᱴᱷᱚᱱ, ᱢᱟᱹᱡᱷᱤ ᱟᱹᱨᱤᱭᱟᱜ ᱥᱟᱱᱟᱢᱟᱜ ᱟᱭᱟᱜ ᱡᱟᱦᱟᱸ ᱟᱹᱨᱤ, ᱚᱱᱟ ᱟᱹᱨᱤ ᱟᱣᱛᱟ ᱨᱮ ᱱᱚᱣᱟ ᱥᱚᱝᱜᱚᱴᱷᱚᱱ᱾ ᱛᱚ ᱱᱚᱰᱮ ᱟᱞᱮ ᱱᱤᱛᱚᱜ ᱞᱮ ᱩᱭᱦᱟᱹᱨ ᱛᱤᱭᱳᱜ ᱠᱟᱜᱼᱟ ᱡᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮ ᱥᱤᱨᱤᱭᱟᱹᱲ ᱠᱚᱢᱤᱴᱤ ᱥᱮ ᱡᱩᱣᱟᱹᱱ ᱢᱟᱰᱣᱟ ᱡᱟᱦᱟᱸ ᱠᱚ ᱠᱟᱹᱢᱤ ᱦᱚᱨᱟᱭ ᱥᱟᱯᱲᱟᱣ ᱮᱫᱟ, ᱵᱤᱵᱷᱤᱱᱱᱚ ᱡᱟᱭᱜᱟ ᱨᱮ ᱡᱟᱦᱟᱸ ᱠᱟᱹᱢᱤ ᱦᱚᱨᱟᱭ ᱥᱟᱯᱲᱟᱣ ᱮᱫᱟ, ᱚᱱᱟ ᱫᱚ ᱠᱚᱞᱮᱡᱽ ᱥᱴᱩᱰᱮᱱᱴ ᱠᱚ ᱛᱟᱞᱟᱨᱮ, ᱥᱟᱶ ᱥᱟᱶᱛᱮ ᱡᱩᱣᱟᱹᱱ ᱠᱚ ᱛᱟᱞᱟᱨᱮ ᱥᱮ ᱯᱟᱹᱴᱷᱩᱣᱟᱹ ᱠᱚ ᱛᱟᱞᱟᱨᱮ᱾ ᱟᱫᱚ ᱧᱮᱞᱚᱜ ᱠᱟᱱᱟ ᱱᱚᱰᱮ ᱢᱤᱫᱴᱮᱱ ᱜᱮᱯ ᱛᱮᱭᱟᱨᱚᱜ ᱠᱟᱱᱟ᱾ ᱯᱟᱹᱴᱷᱩᱣᱟᱹ ᱠᱚ, ᱡᱩᱣᱟᱹᱱ ᱠᱚ ᱛᱟᱞᱟᱨᱮ ᱱᱚᱣᱟ ᱠᱟᱹᱢᱤ ᱦᱚᱨᱟ ᱥᱟᱯᱲᱟᱣ ᱪᱟᱞᱟᱜ ᱠᱟᱱ ᱨᱮᱦᱚᱸ, ᱡᱟᱦᱟᱸᱭ ᱠᱚ ᱞᱟᱹᱜᱤᱫ ᱱᱚᱣᱟ ᱠᱟᱹᱢᱤ ᱦᱚᱨᱟ, ᱥᱟᱶᱛᱟ ᱨᱮᱱ ᱡᱟᱦᱟᱸᱭ ᱫᱚ ᱮᱠᱫᱚᱢ ᱢᱩᱲᱩᱫ ᱡᱟᱦᱟᱸᱭ ᱠᱚ ᱠᱟᱱᱟ ᱠᱚ, ᱟᱵᱚ ᱟᱛᱳ ᱨᱮᱱ ᱡᱟᱦᱟᱸᱭ ᱠᱚ ᱜᱟᱹᱞᱤᱢ, ᱟᱛᱳ ᱨᱮᱱ ᱡᱟᱦᱟᱸᱭ ᱠᱚ ᱯᱟᱹᱴᱷᱩᱣᱟᱹ, ᱟᱛᱳ ᱚᱲᱟᱜ ᱨᱮᱱ ᱡᱟᱦᱟᱸ ᱥᱤᱥᱴᱮᱢ, ᱚᱱᱟ ᱥᱤᱥᱴᱮᱢ ᱠᱚ ᱨᱮᱱᱟᱜ ᱠᱟᱹᱢᱤ ᱜᱮ ᱠᱤᱱᱛᱩ ᱯᱟᱹᱴᱷᱩᱣᱟᱹ ᱜᱟᱶᱛᱟ ᱵᱤᱵᱷᱤᱱᱱᱚ ᱥᱚᱢᱚᱭ ᱚᱠᱛᱮ ᱚᱠᱛᱮ ᱠᱟᱹᱢᱤᱭᱮᱫᱟ᱾ ᱢᱮᱱᱠᱷᱟᱱ ᱟᱞᱮᱭᱟᱜ ᱡᱟᱦᱟᱸ ᱠᱟᱹᱢᱤ ᱥᱮ ᱯᱟᱹᱴᱷᱩᱣᱟᱹ ᱜᱟᱶᱛᱟᱣᱟᱜ ᱠᱟᱹᱢᱤ, ᱥᱤᱨᱤᱭᱟᱹᱲ ᱠᱚᱢᱤᱴᱤᱭᱟᱜ ᱡᱟᱦᱟᱸ ᱠᱟᱹᱢᱤ, ᱚᱱᱟ ᱠᱟᱹᱢᱤ ᱟᱞᱮ ᱟᱞᱮ ᱢᱩᱬᱩᱫ ᱨᱮᱱ ᱡᱟᱦᱟᱸᱭ, ᱟᱹᱛᱩ ᱞᱮᱵᱮᱞ ᱨᱮᱱ ᱡᱟᱦᱟᱸᱭ ᱠᱚ ᱥᱟᱱᱛᱟᱲ ᱢᱮᱱᱟᱜ ᱠᱚᱣᱟ, ᱩᱱᱠᱩ ᱠᱚ ᱟᱞᱮ ᱠᱤᱱᱛᱩ ᱵᱟᱞᱮ ᱥᱮᱴᱮᱨ ᱦᱚᱪᱚ ᱫᱟᱲᱮᱭᱟᱜ ᱠᱟᱱᱟ᱾ ᱛᱚ ᱚᱱᱟ ᱦᱚᱛᱮᱡ ᱛᱮ ᱟᱞᱮᱭᱟᱜ ᱱᱚᱣᱟ ᱠᱩᱨᱩᱢᱩᱴᱩ ᱡᱮ ᱟᱞᱮ ᱡᱟᱦᱟᱸ ᱞᱮ ᱠᱟᱹᱢᱤᱭᱮᱫᱟ, ᱯᱟᱹᱴᱷᱩᱣᱟᱹ ᱜᱟᱶᱛᱟ ᱡᱟᱦᱟᱸᱭ ᱠᱟᱹᱢᱤᱭᱮᱫᱟ, ᱡᱩᱣᱟᱹᱱ ᱢᱟᱰᱣᱟ ᱡᱟᱦᱟᱸᱭ ᱠᱟᱹᱢᱤᱭᱮᱫᱟ, ᱥᱤᱨᱤᱭᱟᱹᱲ ᱠᱚᱢᱤᱴᱤ ᱡᱟᱦᱟᱸᱭ ᱩᱭᱦᱟᱹᱨ ᱮᱫᱟ, ᱚᱱᱟ ᱩᱭᱦᱟᱹᱨ ᱡᱩᱫᱤ ᱟᱵᱚ ᱟᱨ ᱡᱟᱦᱟᱸ ᱟᱹᱛᱩ, ᱚᱱᱟ ᱟᱹᱛᱩ ᱨᱮᱱ ᱜᱟᱹᱞᱤᱢ ᱠᱚ, ᱟᱹᱛᱩ ᱨᱮᱱ ᱯᱟᱹᱴᱷᱩᱣᱟᱹ ᱠᱚ, ᱟᱹᱛᱩ ᱨᱮᱱ ᱡᱩᱣᱟᱹᱱ ᱠᱚ ᱡᱩᱫᱤ ᱵᱚᱱ ᱵᱩᱡᱽ ᱛᱤᱭᱳᱜ ᱦᱚᱪᱚ ᱫᱟᱲᱮᱭᱟᱠᱚᱣᱟ, ᱛᱟᱦᱚᱞᱮ ᱠᱷᱟᱱ ᱱᱚᱣᱟ ᱡᱟᱦᱟᱸ ᱟᱵᱚᱣᱟᱜ ᱥᱟᱶᱛᱟ ᱨᱮᱱᱟᱜ ᱱᱤᱛᱚᱜ ᱡᱟᱦᱟᱸ ᱠᱷᱟᱸᱜᱚᱴ ᱚᱠᱛᱚ, ᱟᱨ ᱚᱱᱟ ᱚᱠᱛᱚ ᱠᱷᱚᱱ ᱫᱩᱜ ᱫᱟᱨᱟᱢ ᱨᱮᱱᱟᱜ ᱢᱤᱫᱴᱮᱱ ᱟᱵᱚ ᱦᱚᱨ ᱵᱚᱱ ᱯᱟᱸᱡᱟ ᱧᱟᱢ ᱫᱟᱲᱮᱭᱟᱜᱼᱟ᱾ ᱚᱱᱟ ᱦᱚᱛᱮᱡ ᱛᱮ ᱟᱞᱮ ᱞᱮ ᱢᱚᱱᱮ ᱠᱟᱜᱼᱟ ᱡᱮ ᱱᱚᱣᱟ ᱥᱟᱶᱛᱟ ᱥᱮᱪᱮᱫ ᱟᱠᱷᱲᱟ ᱟᱹᱰᱤ ᱞᱟᱹᱠᱛᱤᱭᱟᱱᱟᱜ ᱠᱟᱱᱟ, ᱟᱹᱰᱤ ᱜᱚᱱᱚᱝ ᱟᱱᱟᱜ ᱠᱟᱱᱟ ᱟᱨ ᱟᱹᱰᱤ ᱞᱟᱯᱷᱟᱝ ᱟᱱᱟᱜ ᱩᱭᱦᱟᱹᱨ ᱠᱟᱱᱟ᱾ ᱟᱨ ᱚᱱᱟᱛᱮ ᱚᱱᱟ ᱥᱟᱶᱛᱟ ᱥᱮᱪᱮᱫ ᱟᱠᱷᱲᱟ ᱫᱚ ᱟᱨ ᱱᱚᱣᱟ ᱥᱟᱹᱦᱤ ᱡᱩᱦᱤ ᱠᱟᱱᱟ᱾ ᱟᱨ ᱱᱚᱣᱟ ᱫᱚ ᱮᱠᱷᱮᱱ ᱵᱤᱱᱯᱩᱨ ᱨᱮᱫᱚ ᱵᱟᱝ, ᱱᱚᱣᱟ ᱨᱟᱢᱜᱚᱲ ᱨᱮ ᱮᱦᱚᱵ ᱟᱠᱟᱱᱟ᱾ ᱱᱤᱭᱟᱹ ᱪᱟᱸᱫᱳ ᱜᱮ 13 ᱛᱟᱹᱨᱤᱠᱷ, ᱯᱟᱨᱚᱢᱮᱱ 13 ᱛᱟᱹᱨᱤᱠᱷ ᱦᱩᱭ ᱥᱟᱹᱛ ᱟᱠᱟᱱᱟ᱾ ᱟᱨ ᱱᱚᱰᱮ ᱦᱩᱭᱩᱜ ᱠᱟᱱᱟ ᱵᱮᱝᱜᱚᱞ ᱨᱮᱱᱟᱜ ᱵᱤᱵᱷᱤᱱᱱᱚ ᱡᱟᱭᱜᱟ ᱨᱮ, ᱯᱚᱪᱷᱤᱢ ᱵᱟᱝᱞᱟ ᱡᱟᱦᱟᱸ ᱯᱚᱱᱚᱛ, ᱱᱚᱣᱟ ᱯᱚᱱᱚᱛ ᱨᱮᱱᱟᱜ ᱵᱷᱮᱜᱟᱨ ᱵᱷᱮᱜᱟᱨ ᱴᱷᱟᱶ ᱨᱮ ᱱᱚᱣᱟ ᱫᱚ ᱞᱮᱛᱟᱲ ᱜᱮ ᱟᱨ ᱦᱩᱭ ᱪᱟᱞᱟᱜᱼᱟ᱾ ᱜᱚᱢᱠᱮ, ᱱᱚᱰᱮᱢ ᱞᱟᱹᱭ ᱠᱮᱫᱟ ᱡᱮ ᱟᱛᱳ ᱨᱮᱱᱟᱜ ᱡᱟᱦᱟᱸ ᱠᱟᱹᱢᱤ ᱯᱷᱮᱰᱟᱛ ᱦᱟᱹᱵᱤᱡ ᱵᱟᱝ ᱪᱟᱞᱟᱜ ᱠᱟᱱᱟ, ᱟᱵᱚᱣᱟᱜ ᱠᱟᱛᱷᱟ ᱵᱟᱝ ᱪᱚᱨᱪᱟᱜ ᱠᱟᱱᱟ᱾ ᱱᱚᱰᱮ ᱧᱮᱞ ᱟᱠᱟᱱᱟ ᱡᱮ ᱱᱤᱛᱚᱜ ᱡᱟᱦᱟᱸ ᱟᱵᱚ ᱥᱟᱶᱛᱟ ᱨᱮ ᱵᱤᱵᱷᱤᱱᱱᱚ ᱨᱚᱠᱚᱢ ᱥᱚᱝᱜᱚᱴᱷᱚᱱ ᱢᱮᱱᱟᱜᱼᱟ, ᱟᱹᱰᱤ ᱩᱥᱛᱟᱹᱨ ᱥᱚᱝᱜᱚᱴᱷᱚᱱ, ᱢᱮᱱᱠᱷᱟᱱ ᱩᱱᱠᱩ ᱥᱚᱝᱜᱚᱴᱷᱚᱱ ᱴᱷᱤᱠ ᱴᱷᱟᱠ ᱱᱚᱣᱟ ᱥᱟᱶᱛᱟ ᱤᱫᱤ ᱠᱟᱛᱮᱫ ᱵᱟᱠᱚ ᱠᱟᱹᱢᱤ ᱠᱟᱱᱟ᱾ ᱟᱯᱮ ᱪᱮᱫ ᱯᱮ ᱞᱟᱹᱭᱟ? ᱦᱮᱸ, ᱟᱵᱚ ᱟᱹᱫ ᱵᱩᱱᱤᱭᱟᱹᱫ ᱥᱟᱱᱛᱟᱲ, ᱟᱵᱚᱣᱟᱜ ᱥᱟᱱᱛᱟᱲᱟᱜ ᱡᱟᱦᱟᱸ ᱟᱹᱱ ᱟᱹᱨᱤ ᱨᱟᱭᱨᱤᱛ, ᱚᱱᱟ ᱨᱟᱭᱨᱤᱛ ᱥᱮᱱ ᱡᱩᱫᱤ ᱟᱵᱚ ᱵᱚᱱ ᱠᱚᱭᱚᱜᱟ, ᱢᱟᱹᱡᱷᱤ ᱟᱹᱨᱤ ᱥᱮᱱ ᱡᱩᱫᱤ ᱠᱚᱵᱚᱱ ᱠᱚᱭᱚᱜᱟ, ᱛᱟᱦᱚᱞᱮ ᱟᱞᱮ ᱢᱚᱱᱮᱭᱟ ᱡᱮ ᱢᱟᱹᱡᱷᱤ ᱟᱹᱨᱤ ᱫᱚ ᱱᱤᱛᱚᱜ ᱟᱵᱚᱣᱟᱜ ᱜᱟᱭᱞᱩ ᱥᱟᱭᱞᱩᱜ ᱠᱟᱱᱟ᱾ ᱟᱹᱰᱤ ᱟᱹᱰᱤ ᱠᱷᱟᱸᱜᱚᱴ ᱟᱨ ᱯᱟᱲᱟᱜ ᱠᱟᱱᱟ ᱱᱚᱣᱟ ᱢᱟᱹᱡᱷᱤ ᱟᱹᱨᱤ ᱪᱮᱛᱟᱱ, ᱡᱟᱦᱟᱸ ᱫᱚ ᱢᱤᱫ ᱫᱤᱱ ᱦᱤᱞᱳᱜ ᱱᱚᱣᱟ ᱢᱟᱹᱡᱷᱤ ᱟᱹᱨᱤ ᱟᱫᱚᱜᱼᱟ ᱢᱮᱱᱛᱮ ᱟᱞᱮ ᱞᱮ ᱢᱚᱱᱮᱭᱮᱫᱟ᱾ ᱟᱞᱮ ᱞᱮ ᱩᱭᱦᱟᱹᱨ ᱛᱤᱭᱳᱜ ᱠᱟᱫᱟ ᱡᱮ ᱢᱟᱹᱡᱷᱤ ᱟᱹᱨᱤ ᱡᱩᱫᱤ ᱢᱤᱫ ᱫᱤᱱ ᱟᱵᱚᱣᱟᱜ ᱟᱫᱚᱜᱼᱟ, ᱛᱟᱦᱚᱞᱮ ᱥᱟᱱᱛᱟᱲ ᱥᱟᱶᱛᱟ ᱫᱚ ᱟᱵᱚᱣᱟᱜ ᱢᱤᱫ ᱫᱤᱱ ᱦᱤᱞᱳᱜ ᱟᱫ ᱪᱟᱵᱟᱜ ᱛᱟᱵᱚᱱᱟ᱾ ᱛᱚ ᱚᱱᱟ ᱦᱚᱛᱮᱡ ᱛᱮ ᱟᱞᱮ ᱚᱠᱛᱮ ᱚᱠᱛᱮ ᱞᱮ ᱩᱭᱦᱟᱹᱨ ᱟᱠᱟᱫᱼᱟ, ᱵᱤᱵᱷᱤᱱᱱᱚ ᱥᱚᱢᱚᱭ ᱟᱞᱮ ᱞᱮ ᱧᱮᱞ ᱟᱠᱟᱫᱼᱟ ᱡᱮ ᱢᱟᱹᱡᱷᱤ ᱟᱹᱨᱤ ᱪᱮᱛᱟᱱ, ᱢᱟᱹᱡᱷᱤ ᱟᱹᱨᱤ ᱵᱟᱧᱪᱟᱣ ᱠᱟᱜ ᱩᱭᱦᱟᱹᱨ ᱮᱴᱟᱜ ᱠᱳᱱᱳ ᱜᱚᱱᱚ ᱥᱚᱝᱜᱚᱴᱷᱚᱱ ᱴᱷᱮᱱ ᱟᱞᱮ ᱚᱱᱠᱟᱱᱟᱜ ᱩᱭᱦᱟᱹᱨ ᱫᱤᱥᱟᱹ ᱵᱟᱞᱮ ᱧᱮᱞ ᱧᱟᱢᱮᱜᱼᱟ᱾ ᱡᱩᱜᱽ ᱡᱟᱯᱟᱜ ᱠᱷᱚᱱ ᱡᱟᱦᱟᱸ ᱟᱵᱚᱣᱟᱜ ᱢᱟᱹᱡᱷᱤ ᱥᱤᱥᱴᱮᱢ ᱦᱮᱡ ᱟᱠᱟᱱᱟ, ᱚᱱᱟ ᱛᱮᱜᱮ ᱛᱚ ᱟᱵᱚ ᱥᱟᱱᱛᱟᱲ ᱵᱚᱱ, ᱟᱵᱚ ᱵᱚᱱ ᱪᱷᱟᱹᱴᱭᱟᱹᱨ ᱟᱠᱟᱱᱟ᱾ ᱚᱱᱟ ᱢᱟᱹᱡᱷᱤ ᱟᱹᱨᱤ ᱛᱟᱞᱟ ᱛᱮᱜᱮ ᱛᱚ ᱟᱵᱚ ᱵᱚᱱ ᱩᱯᱨᱩᱢᱚᱜ ᱠᱟᱱᱟ ᱡᱮ ᱥᱟᱱᱛᱟᱲ᱾ ᱟᱨ ᱱᱚᱣᱟ ᱥᱟᱱᱛᱟᱲ ᱟᱹᱭᱠᱟᱹᱣ, ᱥᱟᱱᱛᱟᱲ ᱩᱯᱨᱩᱢ ᱢᱤᱫ ᱫᱤᱱ ᱦᱤᱞᱳᱜ ᱟᱫᱚᱜ ᱩᱭᱦᱟᱹᱨ ᱠᱷᱚᱱ ᱜᱮ ᱟᱞᱮ ᱞᱮ ᱢᱚᱱᱮ ᱠᱟᱜᱼᱟ ᱡᱮ ᱟᱭᱢᱟ ᱜᱚᱱᱚᱴᱷᱚᱱ ᱠᱚ ᱱᱚᱣᱟ ᱤᱫᱤ ᱠᱟᱛᱮ ᱵᱟᱠᱚ ᱪᱚᱨᱪᱟᱭᱮᱫᱟ, ᱵᱟᱠᱚ ᱩᱭᱦᱟᱹᱨ ᱮᱫᱟ᱾ ᱱᱤᱛ ᱵᱤᱵᱷᱤᱱᱱᱚ ᱨᱚᱠᱚᱢ ᱪᱟᱞᱛᱮ ᱪᱟᱞᱟᱣ ᱠᱟᱛᱮᱫ ᱟᱵᱚᱣᱟᱜ ᱱᱚᱣᱟ ᱢᱟᱹᱡᱷᱤ ᱥᱤᱥᱴᱮᱢ, ᱟᱵᱚᱣᱟᱜ ᱱᱚᱣᱟ ᱥᱤᱥᱴᱮᱢ ᱟᱹᱨᱤ ᱠᱚ, ᱟᱹᱛᱩ ᱡᱩᱢᱤᱫ ᱠᱚ ᱨᱟᱹᱯᱩᱫ ᱮᱫᱟ᱾ ᱛᱚ ᱱᱚᱣᱟ ᱠᱚ ᱟᱨ ᱡᱟᱦᱟᱸ ᱫᱷᱤᱸᱜᱟᱹᱞ ᱥᱟᱸᱜᱟᱞᱚᱜ ᱠᱟᱱ, ᱡᱟᱦᱟᱸ ᱠᱚ ᱜᱟᱭᱞᱩ ᱥᱟᱭᱞᱩᱜ ᱠᱟᱱ ᱢᱟᱹᱡᱷᱤ ᱟᱹᱨᱤ, ᱚᱱᱟ ᱢᱟᱹᱡᱷᱤ ᱟᱹᱨᱤ ᱴᱮᱠᱟᱣ ᱫᱟᱨᱟᱢ ᱞᱟᱹᱜᱤᱫ ᱜᱮ ᱟᱨ ᱱᱚᱣᱟ ᱠᱟᱹᱢᱤ ᱦᱚᱨᱟ ᱫᱚ ᱥᱟᱵ ᱟᱠᱟᱱᱟ᱾ ᱜᱚᱢᱠᱮ, ᱢᱩᱪᱟᱹᱫ ᱩᱛᱟᱹᱨ ᱨᱮ ᱮᱠᱫᱚᱢ ᱠᱩᱠᱞᱤ, ᱛᱮᱦᱮᱧ ᱱᱚᱜᱼᱚᱭ ᱥᱟᱶᱛᱟ ᱥᱮᱪᱮᱫ ᱧᱩᱛᱩᱢ ᱠᱟᱛᱮᱫ ᱥᱮ ᱛᱮᱦᱮᱧ ᱡᱟᱦᱟᱸ ᱥᱚᱝᱜᱚᱴᱷᱚᱱ ᱠᱚ ᱟᱵᱚ ᱛᱟᱞᱟᱨᱮ, ᱢᱟᱱᱮ ᱥᱟᱱᱛᱟᱲ ᱥᱟᱶᱛᱟ ᱛᱟᱞᱟᱨᱮ ᱡᱟᱦᱟᱸ ᱞᱮᱠᱟ ᱡᱟᱹᱥᱛᱤ ᱠᱟᱱᱟ, ᱧᱮᱞ ᱟᱠᱟᱱᱟ, ᱛᱚ ᱚᱸᱰᱮ ᱧᱮᱞᱚᱜ ᱠᱟᱱᱟ ᱡᱮ ᱟᱵᱚᱨᱮᱱ ᱮᱠᱫᱚᱢ ᱟᱛᱳ ᱚᱲᱟᱜ ᱨᱮ ᱡᱟᱦᱟᱸᱭ ᱢᱟᱹᱡᱷᱤ ᱠᱚ ᱢᱮᱱᱟᱜ ᱟᱠᱟᱫ ᱠᱚᱣᱟ ᱥᱮ ᱢᱟᱹᱡᱷᱤ ᱦᱚᱯᱚᱱ ᱠᱚ ᱢᱮᱱᱟᱜ ᱟᱠᱟᱫ ᱠᱚ, ᱩᱱᱠᱩ ᱵᱟᱠᱚ ᱴᱷᱟᱹᱣᱠᱟᱹ ᱫᱟᱲᱮᱭᱟᱜ ᱠᱟᱱᱟ ᱡᱮ ᱚᱠᱚᱭᱮ ᱠᱟᱹᱢᱤ ᱠᱟᱱᱟ ᱥᱟᱶᱛᱟ ᱨᱮᱱᱟᱜ᱾ ᱟᱫᱚ ᱱᱚᱣᱟ ᱤᱫᱤ ᱠᱟᱛᱮ ᱛᱮᱦᱮᱧ ᱯᱟᱹᱴᱷᱩᱣᱟᱹ ᱜᱟᱶᱛᱟ ᱪᱮᱫ ᱮ ᱞᱟᱹᱭᱟ? ᱦᱮᱸ, ᱟᱥᱚᱞᱮ ᱟᱵᱚᱨᱮᱱ ᱟᱹᱭᱩᱨᱤᱭᱟᱹ ᱠᱚ ᱱᱤᱛᱚᱜ ᱮᱢᱚᱱ ᱡᱟᱭᱜᱟ ᱨᱮᱠᱚ ᱥᱮᱱ ᱟᱠᱟᱱ ᱛᱟᱵᱚᱱᱟ, ᱢᱟᱱᱮ ᱚᱠᱚᱭ ᱥᱚᱴᱷᱤᱠ ᱟᱹᱭᱩᱨᱤᱭᱟᱹ ᱠᱟᱱ ᱛᱟᱵᱚᱱᱟᱭ, ᱚᱱᱟ ᱟᱹᱭᱩᱨᱤᱭᱟᱹ ᱠᱚ ᱮᱛᱚ ᱠᱚ ᱥᱟᱸᱜᱮ ᱠᱟᱱ ᱛᱟᱵᱚᱱᱟ, ᱚᱠᱚᱭ ᱥᱚᱴᱷᱤᱠ ᱫᱤᱥᱟᱹᱭ ᱮᱢᱟ ᱵᱚᱱᱟ, ᱚᱠᱚᱭ ᱥᱚᱴᱷᱤᱠ ᱟᱹᱭᱩᱨᱤᱭᱟᱹ ᱠᱟᱱ ᱛᱟᱵᱚᱱᱟᱭ, ᱚᱱᱟ ᱠᱤᱱᱛᱩ ᱟᱹᱛᱩ ᱚᱲᱟᱜ ᱨᱮᱱ ᱦᱚᱲ ᱠᱚ ᱵᱟᱠᱚ ᱱᱤᱨᱵᱟᱪᱚᱱ ᱫᱟᱲᱮᱭᱟᱜ ᱠᱟᱱᱟ᱾ ᱱᱚᱣᱟ ᱫᱚ ᱟᱹᱰᱤ ᱴᱷᱤᱠ ᱠᱟᱛᱷᱟᱢ ᱞᱟᱹᱭ ᱠᱟᱫᱟ᱾ ᱮᱱᱦᱚᱸ ᱵᱟᱠᱚ ᱱᱤᱨᱵᱟᱪᱚᱱ ᱫᱟᱲᱮᱭᱟᱠᱚ ᱠᱟᱱ ᱨᱮᱦᱚᱸ, ᱮᱱᱦᱚᱸ ᱠᱤᱱᱛᱩ ᱟᱹᱛᱩ ᱚᱲᱟᱜ ᱨᱮᱱ ᱥᱟᱱᱛᱟᱲ ᱦᱚᱱ ᱦᱚᱯᱚᱱ ᱜᱩᱱᱤ ᱜᱩᱨᱤᱵ ᱠᱚᱫᱚ ᱴᱷᱤᱠ ᱜᱮ ᱢᱮᱱᱟᱜ ᱠᱚᱣᱟ᱾ ᱟᱹᱭᱩᱨᱤᱭᱟᱹ ᱜᱮ ᱟᱞᱮ ᱞᱮ ᱢᱚᱱᱮᱭᱟ ᱵᱟᱠᱚ ᱴᱷᱤᱠᱟ᱾ ᱟᱹᱭᱩᱨᱤᱭᱟᱹ ᱡᱩᱫᱤ ᱴᱷᱤᱠ ᱠᱚ ᱛᱟᱦᱮᱸ ᱠᱚᱜᱼᱟ, ᱛᱟᱦᱚᱞᱮ ᱠᱷᱟᱱ ᱟᱵᱚᱣᱟᱜ ᱱᱚᱣᱟ ᱱᱚᱜᱼᱚᱭ ᱡᱟᱦᱟᱸ ᱨᱟᱯᱟᱪᱟᱜ, ᱱᱚᱜᱼᱚᱭ ᱡᱟᱦᱟᱸ ᱵᱷᱮᱯᱮᱜᱮᱫ, ᱱᱚᱜᱼᱚᱭ ᱡᱟᱦᱟᱸ ᱪᱮᱛᱟᱱ ᱴᱚᱞᱟ ᱞᱟᱛᱟᱨ ᱴᱚᱞᱟ ᱦᱟᱹᱴᱤᱧ ᱦᱟᱯᱟᱴᱤᱧ, ᱱᱚᱣᱟ ᱫᱚ ᱵᱟᱝ ᱧᱮᱞ ᱠᱚᱜᱼᱟ᱾ ᱚᱱᱟ ᱦᱚᱛᱮᱡ ᱛᱮ ᱱᱚᱣᱟ ᱫᱚ ᱴᱷᱤᱠ ᱜᱮᱠᱚ ᱢᱮᱱᱮᱜᱼᱟ ᱠᱤ ᱟᱹᱭᱩᱨᱤᱭᱟᱹ ᱫᱚ, ᱢᱟᱱᱮ ᱥᱚᱴᱷᱤᱠ ᱟᱹᱭᱩᱨᱤᱭᱟᱹ ᱫᱚ ᱱᱤᱛᱚᱜ ᱯᱚᱨᱡᱚᱱᱛᱚ ᱟᱵᱚ ᱠᱚ ᱥᱟᱱᱛᱟᱲ ᱥᱟᱶᱛᱟ ᱵᱟᱧᱪᱟᱣ ᱠᱟᱜ ᱞᱟᱹᱜᱤᱫ ᱫᱚ ᱱᱤᱛ ᱦᱚᱸ ᱟᱹᱣᱨᱤ ᱠᱚ ᱥᱚᱫᱚᱨᱚᱜᱼᱟ᱾ ᱚᱱᱟᱛᱮ ᱟᱞᱮ ᱞᱮ ᱟᱥᱚᱜᱼᱟ ᱡᱮ ᱥᱚᱴᱷᱤᱠ ᱟᱹᱭᱩᱨᱤᱭᱟᱹ ᱧᱮᱞ ᱠᱚ ᱛᱟᱵᱚᱱ ᱯᱮ, ᱦᱟᱛᱟᱣ ᱠᱚ ᱛᱟᱵᱚᱱ ᱯᱮ, ᱵᱟᱪᱷᱟᱣ ᱠᱚ ᱛᱟᱵᱚᱱ ᱯᱮ᱾ ᱪᱮᱫᱟᱜ ᱥᱮ ᱦᱚᱨ ᱟᱨ ᱦᱚᱲ ᱡᱩᱫᱤ ᱵᱟᱵᱚᱱ ᱩᱨᱩᱢ ᱫᱟᱲᱮᱭᱟᱠᱚᱣᱟ, ᱛᱟᱦᱚᱞᱮ ᱢᱤᱫ ᱫᱤᱱ ᱦᱤᱞᱳᱜ ᱟᱵᱚᱣᱟᱜ ᱥᱟᱶᱛᱟ ᱢᱟᱵᱚᱱ ᱟᱫ ᱜᱮ, ᱟᱨ ᱟᱵᱚ ᱦᱚᱸᱵᱚᱱ ᱟᱫᱚᱜᱼᱟ ᱢᱮᱱᱛᱮ ᱟᱞᱮ ᱞᱮ ᱢᱚᱱᱮᱭᱟ᱾ ᱟᱭᱢᱟ ᱥᱟᱨᱦᱟᱣ, ᱡᱚᱦᱟᱨ ᱜᱮ᱾ ᱡᱚᱦᱟᱨ᱾